ᱚᱱᱟ ᱠᱷᱟᱹᱛᱤᱨ ᱜᱮ ᱵᱟᱹᱭ ᱵᱟᱹᱭ ᱛᱮ ᱯᱷᱨᱤ ᱴᱤᱭᱩᱥᱚᱱ ᱫᱚ ᱪᱟᱵᱟ ᱠᱮᱫᱟ᱾ ᱫᱤᱠᱩ ᱴᱷᱮᱡ ᱫᱚ ᱯᱚᱭᱥᱟ ᱛᱮᱢ ᱴᱤᱭᱩᱥᱚᱱᱮᱫ ᱠᱚᱣᱟ? ᱟᱫᱚ ᱱᱤᱛ ᱫᱚ ᱛᱤᱱᱟᱹᱜ ᱴᱤᱭᱩᱥᱚᱱ ᱦᱩᱭᱩᱜ ᱠᱟᱱᱟ, ᱡᱚᱛᱚ ᱜᱮ ᱯᱚᱭᱥᱟ ᱛᱤᱧ ᱤᱭᱟᱹᱭᱮᱫ ᱠᱚᱣᱟ, ᱠᱟᱨᱚᱱ ᱦᱚᱲ ᱜᱤᱫᱽᱨᱟᱹ ᱵᱟᱹᱭ ᱵᱟᱹᱭ ᱛᱮᱠᱚ ᱪᱟᱵᱟᱭᱮᱱᱟ᱾ ᱛᱚ ᱚᱱᱟ ᱯᱷᱨᱤ ᱴᱤᱭᱩᱥᱚᱱ ᱨᱮᱭᱟᱜ ᱞᱟᱵᱷ ᱫᱚᱦᱚ ᱠᱟᱛᱮ ᱦᱚᱸ ᱟᱹᱰᱤ ᱫᱚ ᱵᱟᱹᱱᱩᱜᱼᱟ᱾ ᱡᱟᱹᱥᱛᱤ ᱯᱨᱚᱵᱞᱮᱢ ᱫᱚ ᱚᱱᱟᱜᱮ ᱦᱩᱭᱱᱟ᱾ ᱡᱚᱝᱜᱚᱞ ᱵᱩ ᱚᱲᱟᱜ ᱨᱮ ᱟᱭᱢᱟ ᱰᱷᱮᱨ ᱜᱩᱭ ᱵᱟᱜᱟᱱ ᱠᱟᱫᱟ᱾ ᱟᱨ ᱯᱩᱨᱟᱹ ᱯᱷᱟᱨᱢᱤᱝ ᱛᱩᱞᱩᱡ ᱨᱤᱞᱮᱴᱮᱰ ᱜᱮᱭᱟᱭ᱾ ᱴᱤᱭᱩᱥᱚᱱ ᱛᱩᱞᱩᱡ ᱦᱚᱸ, ᱴᱤᱭᱩᱥᱚᱱ ᱜᱤᱫᱽᱨᱟᱹ ᱦᱚᱸ ᱟᱭᱢᱟ ᱰᱷᱮᱨ ᱢᱮᱱᱟᱜ ᱠᱚᱛᱟᱭᱟ, 15 ᱡᱚᱱ ᱢᱮᱱᱟᱜ ᱠᱚᱛᱟᱭᱟ᱾ ᱜᱤᱫᱽᱨᱟᱹ ᱫᱚ ᱢᱮᱱᱟᱜ ᱠᱚᱜᱮᱭᱟ ᱟᱹᱰᱤ ᱰᱷᱮᱨ, ᱢᱮᱱᱠᱷᱟᱱ ᱤᱧ ᱜᱮ ᱴᱟᱭᱤᱢ ᱵᱟᱝ ᱦᱩᱭᱩᱜ ᱠᱟᱱᱟ᱾ ᱥᱚᱢᱚᱭ ᱵᱟᱝ ᱦᱩᱭᱩᱜ ᱠᱟᱱᱟ, ᱚᱱᱠᱟ ᱯᱟᱲᱦᱟᱣ ᱫᱟᱲᱮ ᱠᱚ ᱞᱮᱠᱟᱱ ᱠᱮᱯᱟᱥᱤᱴᱤ ᱦᱚᱸ ᱴᱟᱭᱤᱢ ᱜᱮ ᱵᱟᱝ ᱠᱩᱞᱟᱹᱜ ᱠᱟᱱᱟ᱾ ᱚᱱᱟ ᱠᱷᱟᱹᱛᱤᱨ ᱟᱭᱢᱟ ᱦᱚᱲᱟᱜ ᱜᱮ ᱢᱚᱱ ᱫᱩᱠ ᱢᱮᱱᱟᱜᱼᱟ, ᱵᱟᱹᱧ ᱯᱟᱲᱦᱟᱣ ᱫᱟᱲᱮ ᱟᱠᱟᱫ ᱠᱚᱣᱟ᱾ ᱟᱭᱢᱟ ᱜᱤᱫᱽᱨᱟᱹᱣᱟᱜ ᱜᱮ᱾ ᱡᱟᱦᱟᱸ ᱛᱤᱱᱟᱹᱜ ᱜᱚᱵᱷᱢᱮᱱᱴ ᱨᱮᱜᱮ, ᱮᱱ ᱨᱮᱦᱚᱸ ᱯᱟᱲᱦᱟᱣ ᱨᱮ ᱟᱹᱰᱤ ᱜᱩᱨᱩᱛᱛᱚ ᱠᱚ ᱮᱢᱟ᱾ ᱟᱨ ᱤᱧ ᱛᱤᱱᱟᱹᱜ ᱤᱧ ᱯᱟᱲᱦᱟᱣ ᱠᱚᱫᱚ ᱡᱟᱹᱥᱛᱤ ᱜᱮ ᱜᱚᱵᱷᱢᱮᱱᱴ ᱥᱠᱩᱞ ᱨᱮᱱ ᱜᱤᱫᱽᱨᱟᱹ᱾ ᱟᱨ ᱤᱧᱟᱹᱜ ᱦᱚᱸ ᱩᱫᱽᱫᱮᱥᱥᱚ ᱫᱚ ᱱᱚᱣᱟ ᱜᱮ ᱛᱟᱦᱮᱸ ᱠᱟᱱᱟ ᱡᱮ ᱛᱤᱱᱟᱹᱜ ᱟᱰᱮ ᱯᱟᱥᱮ ᱨᱮᱱ ᱜᱤᱫᱽᱨᱟᱹ ᱡᱟᱛᱮ ᱠᱚᱢ ᱠᱷᱚᱱ ᱠᱚᱢ ᱫᱚᱨ ᱛᱮᱧ ᱯᱟᱲᱦᱟᱣ ᱫᱟᱲᱮᱭᱟᱠᱚ, ᱟᱨ ᱡᱟᱛᱮ ᱩᱱᱠᱩ ᱜᱤᱫᱽᱨᱟᱹ ᱠᱚ ᱢᱚᱡᱚᱜ᱾ ᱚᱱᱟ ᱤᱭᱟᱹᱛᱮ ᱯᱷᱨᱤ ᱴᱤᱭᱩᱥᱚᱱ ᱤᱧ ᱤᱭᱟᱹ ᱞᱮᱫᱟ, ᱢᱮᱱᱠᱷᱟᱱ ᱯᱷᱨᱤ ᱴᱤᱭᱩᱥᱚᱱ ᱛᱮᱫᱚ ᱚᱱᱠᱟ ᱥᱟᱠᱥᱮᱥ ᱵᱟᱝ ᱦᱩᱭ ᱞᱮᱱᱟ, ᱠᱟᱨᱚᱱ ᱵᱟᱹᱭ ᱵᱟᱹᱭ ᱛᱮ ᱦᱚᱲ ᱜᱤᱫᱽᱨᱟᱹ ᱪᱟᱵᱟᱭᱮᱱᱟᱠᱚ᱾ ᱟᱨ ᱡᱟᱹᱥᱛᱤ ᱜᱮ ᱚᱱᱟ ᱨᱤᱪ ᱨᱚᱝ ᱟᱭᱢᱟ ᱞᱮᱠᱟᱱ ᱢᱮᱞᱟ ᱠᱚ ᱮᱦᱚᱵ ᱮᱱᱟ, ᱚᱱᱟ ᱠᱚᱨᱮ ᱵᱮᱥᱛᱚ ᱠᱚ ᱛᱟᱦᱮᱸᱭᱮᱱᱟ ᱜᱤᱫᱽᱨᱟᱹ ᱫᱚ᱾ ᱢᱮᱱᱠᱷᱟᱱ ᱡᱚᱝᱜᱚᱞ ᱵᱩ, ᱪᱮᱫ ᱮᱢ ᱪᱤᱠᱟᱹᱭᱫᱟ? ᱦᱩᱲᱩ ᱨᱚᱦᱚᱭ᱾ ᱵᱟ, ᱦᱮᱸ᱾ ᱦᱩᱲᱩ ᱨᱚᱦᱚᱭ ᱡᱩᱲ ᱠᱟᱱᱟ᱾ ᱥᱚᱢᱚᱭ ᱨᱮ ᱞᱮᱰᱟᱨᱚᱜ ᱡᱩᱲ ᱠᱟᱱᱟ, ᱥᱚᱢᱚᱭ ᱨᱮ ᱠᱮᱰᱟᱨᱚᱜ ᱡᱩᱲ ᱠᱟᱱᱟ᱾ ᱦᱮᱸ᱾ ᱥᱚᱢᱚᱭ ᱨᱮᱫᱚ ᱯᱷᱟᱨᱢᱟᱨ᱾ ᱯᱷᱟᱨᱢᱟᱨ᱾ ᱥᱚᱢᱚᱭ ᱨᱮᱫᱚ ᱥᱴᱩᱰᱮᱱᱴ᱾ ᱥᱚᱢᱚᱭ ᱨᱮᱫᱚ ᱴᱤᱪᱟᱨ᱾ ᱞᱟᱹᱠᱛᱤ ᱡᱤᱱᱤᱥ ᱡᱚᱛᱚ ᱜᱮ ᱠᱟᱹᱢᱤ ᱡᱩᱲ᱾ ᱱᱤᱛᱚᱜ ᱫᱚ ᱞᱟᱭᱤᱱ ᱪᱟᱵᱟᱭᱮᱱ ᱛᱟᱹᱠᱤᱱᱟ, ᱟᱨᱦᱚᱸ ᱞᱟᱭᱤᱱ ᱠᱤᱱ ᱵᱮᱱᱟᱣᱟ ᱱᱤᱛᱚᱜ ᱫᱚ᱾ ᱟᱭᱢᱟ ᱰᱷᱮᱨ ᱜᱮ ᱵᱟᱹᱠᱤ ᱢᱮᱱᱟᱜᱼᱟ, ᱟᱨᱦᱚᱸ ᱢᱤᱫ ᱵᱚᱥᱛᱟ ᱜᱟᱱ ᱵᱟᱹᱠᱤ ᱢᱮᱱᱟᱜᱼᱟ᱾ ᱟᱨ ᱡᱚᱝᱜᱚᱞ ᱵᱩ ᱱᱤᱛᱚᱜ ᱠᱚᱢᱤᱭᱩᱱᱤᱴᱤ ᱦᱮᱯᱤᱱᱮᱥ ᱨᱮᱭᱟᱜ ᱴᱨᱮᱱᱤᱝ ᱦᱚᱸᱭ ᱪᱟᱞᱟᱜᱼᱟ, 1 ᱵᱟᱡᱟ ᱛᱤᱭᱟᱹᱜ ᱦᱩᱭᱩᱜ ᱛᱟᱭᱟ᱾ ᱟᱫᱚ ᱟᱫᱷᱟ ᱰᱟᱦᱟᱨ ᱫᱚ ᱤᱫᱤ ᱦᱚᱴᱚ ᱠᱟᱭ ᱦᱩᱭᱩᱜᱼᱟ᱾ ᱚᱠᱟ ᱴᱷᱮᱡ ᱠᱟᱱᱟ, ᱚᱠᱟ ᱴᱷᱮᱡ, ᱚᱠᱟ ᱴᱷᱮᱡ? ᱦᱟᱱᱟ ᱜᱮ᱾ ᱚᱸᱰᱮ ᱧᱮᱞ ᱢᱮ᱾ ᱯᱩᱨᱟᱹ ᱜᱟᱡᱟᱲ ᱯᱮᱨᱮᱡ ᱜᱮᱭᱟ᱾ ᱚᱱᱛᱮ ᱛᱷᱚᱲᱟ ᱜᱟᱱ ᱟᱨᱦᱚᱸ ᱯᱩᱞᱤ ᱢᱮᱱᱟᱜᱼᱟ᱾ ᱱᱚᱜᱼᱚᱭ ᱯᱩᱞᱤ, ᱚᱱᱟ ᱠᱷᱚᱱ ᱦᱟᱱᱛᱮ ᱧᱚᱜ ᱦᱚᱸ ᱯᱩᱞᱤ ᱠᱟᱱᱟ, ᱱᱚᱛᱮ ᱦᱚᱸ ᱯᱩᱞᱤ ᱠᱟᱱᱟ᱾ ᱯᱩᱨᱟᱹ ᱡᱚᱛᱚ ᱦᱚᱲ ᱵᱚᱱ ᱵᱟᱰᱟᱭᱟ ᱱᱮᱛᱟᱨ ᱱᱤᱭᱟᱹ ᱠᱚ ᱫᱤᱱ ᱫᱚ ᱠᱟᱱᱴᱷᱟᱲ ᱟᱨ ᱜᱩᱣᱟᱹ ᱨᱮᱭᱟᱜ ᱜᱮ ᱡᱟᱹᱥᱛᱤ ᱪᱟᱞᱟᱜ ᱠᱟᱱᱟ᱾